ᱟᱵᱚᱣᱟᱜ ᱚᱞᱚᱜ ᱯᱟᱲᱦᱟᱜ ᱠᱚᱞᱮᱡᱽ ᱨᱮ ᱠᱷᱩᱵ ᱵᱷᱟᱜᱮ ᱦᱩᱭ ᱠᱟᱱ ᱛᱟᱵᱚᱱᱟ᱾ ᱵᱷᱟᱜᱮ ᱦᱩᱭ ᱠᱟᱱᱟ᱾ ᱦᱮᱸ᱾ ᱱᱤᱭᱟᱹ ᱫᱷᱟᱣ ᱫᱚ᱾ ᱱᱮᱥ ᱫᱚᱵᱚᱱ ᱯᱟᱥ ᱜᱮᱭᱟ᱾ ᱦᱮᱸ, ᱥᱟᱱᱟᱢ ᱦᱚᱲ ᱜᱮᱵᱚᱱ ᱯᱟᱥ᱾ ᱦᱮᱸ᱾ ᱢᱟ ᱛᱚᱵᱮ ᱛᱮᱦᱮᱧ ᱫᱚ ᱚᱲᱟᱜ ᱵᱚᱱ ᱪᱟᱞᱟᱣ ᱞᱮᱱ ᱜᱮ᱾ ᱦᱮᱸ? ᱢᱟ ᱛᱚᱵᱮ ᱪᱟᱞᱟᱜ ᱠᱟᱱᱟ᱾ ᱢᱟ ᱢᱤᱞᱤ, ᱢᱟᱹᱞᱤ, ᱡᱷᱚᱨᱱᱟ, ᱢᱟ᱾ ᱢᱟᱢᱚᱱᱤ᱾ ᱵᱟᱭ ᱞᱟᱹᱜᱤᱫ ᱦᱤᱡᱩᱜ ᱠᱟᱱᱟ᱾ ᱵᱟᱭ᱾ Hair grease. Come on, come on, let's dance. ᱮᱭᱟ ᱠᱚᱲᱟ ᱠᱚ, ᱪᱚᱞᱚ ᱵᱚᱱ᱾ ᱦᱮᱸ, ᱪᱚᱞᱚ᱾ ᱥᱩᱨᱚᱡᱽ, ᱢᱤᱫᱴᱟᱝ ᱠᱟᱛᱷᱟᱧ ᱞᱟᱹᱭᱮᱫ ᱛᱟᱦᱮᱸᱫ᱾ ᱪᱮᱫ ᱭᱟ? ᱪᱮᱫ ᱠᱟᱛᱷᱟᱢ ᱞᱟᱹᱭᱮᱫ ᱛᱟᱦᱮᱸᱫ? ᱟᱵᱚᱣᱟᱜ ᱠᱚᱞᱮᱡᱽ ᱨᱮ ᱟᱞᱟᱝ ᱪᱮᱛᱟᱱ ᱨᱮ ᱚᱠᱚᱭ ᱦᱚᱸ ᱫᱟᱫᱟ ᱫᱚ ᱵᱟᱹᱱᱩᱜ ᱠᱚᱣᱟ᱾ ᱮᱭᱟ, ᱟᱞᱟᱝ ᱪᱮᱛᱟᱱ ᱨᱮ ᱠᱚᱞᱮᱡᱽ ᱨᱮ ᱫᱟᱫᱟ ᱠᱚ ᱛᱟᱦᱮᱸ ᱫᱟᱲᱮᱭᱟᱜᱼᱟ? ᱢᱚᱴᱤ ᱵᱟᱝ, ᱢᱚᱴᱤ ᱵᱟᱝ᱾ ᱮᱭᱟ, ᱟᱞᱟᱝ ᱫᱚ ᱟᱞᱟᱝ ᱞᱮᱠᱟ ᱜᱮ᱾ ᱦᱮᱸ᱾ ᱟᱞᱟᱝ ᱪᱮᱛᱟᱱ ᱨᱮ ᱱᱟᱭᱚᱠ ᱠᱚᱞᱮᱡᱽ ᱨᱮ ᱵᱟᱝ ᱠᱚ ᱛᱟᱦᱮᱸ ᱫᱟᱲᱮᱭᱟᱜᱼᱟ᱾ ᱥᱩᱨᱚᱡᱽ, ᱮᱭ ᱥᱩᱨᱚᱡᱽ᱾ ᱪᱮᱫ ᱭᱟ? ᱩᱱᱤ ᱨᱚᱵᱤ ᱞᱮᱠᱟ ᱧᱮᱞᱚᱜ ᱠᱟᱱᱟ᱾ ᱚ, ᱦᱮᱸ ᱭᱟ, ᱩᱱᱤ ᱜᱮᱛᱚ᱾ ᱪᱚ, ᱪᱚ, ᱠᱟᱹᱴᱤᱡ ᱫᱟᱫᱟ ᱞᱟᱝ ᱩᱫᱩᱜ ᱟᱭ ᱜᱮ᱾ ᱟᱪᱪᱷᱟ, ᱴᱷᱤᱠᱮᱢ ᱞᱟᱹᱭ ᱠᱟᱱᱟ, ᱡᱩᱵ ᱫᱚ ᱦᱮᱸ, ᱵᱩᱡᱷᱟᱹᱣ ᱠᱮᱫᱟᱢ? ᱪᱚᱞᱚ᱾ ᱫᱚᱢᱮ ᱟᱸᱜᱟᱛᱮ ᱫᱟᱫᱟᱜᱤᱨᱤ ᱛᱟᱭ ᱠᱚᱞᱮᱡᱽ ᱨᱮ, ᱵᱟᱝ? ᱦᱮᱸ᱾ ᱟᱞᱟᱝ ᱫᱚ ᱟᱞᱟᱝ ᱫᱚ, ᱪᱚ, ᱦᱮᱸ, ᱪᱚᱞᱚ, ᱪᱚᱞᱚ᱾ ᱪᱚ᱾ ᱮᱭ ᱠᱟᱱᱟ ᱱᱚᱰᱮ᱾ ᱢᱮᱫ ᱫᱚᱢ ᱡᱚᱢ ᱠᱟᱫ ᱛᱟᱢᱟ ᱥᱮ ᱪᱮᱫ? ᱚᱨ ᱛᱟᱹᱯᱤᱧ ᱠᱟᱛᱮᱢ ᱥᱮᱱᱚᱜ ᱠᱟᱱᱟ? ᱮᱭ, ᱮᱭ, ᱚᱠᱚᱭ ᱪᱮᱫ ᱮ ᱢᱮᱛᱟᱭ ᱠᱟᱱᱟ ᱭᱟ? ᱮᱭᱟ, ᱮᱭ, ᱟᱢ ᱤᱧᱮᱢ ᱛᱟᱹᱯᱤᱧ ᱠᱤᱫᱤᱧᱟ ᱥᱮ ᱤᱧ ᱟᱢ ᱞᱟᱝ ᱛᱟᱹᱯᱤᱧ ᱠᱮᱫ ᱢᱮᱭᱟ? ᱫᱤᱥᱟᱹ ᱢᱮᱱᱟᱜ ᱛᱟᱢᱟ ᱛᱚ? ᱚᱠᱚᱭ ᱪᱮᱫ ᱮᱢ ᱵᱟᱰᱟᱭᱟᱢ ᱛᱚ? ᱟᱯᱱᱟᱨ ᱛᱮ ᱠᱷᱚᱭ ᱠᱷᱩᱯᱨᱤ ᱟᱞᱚᱢ ᱯᱟᱸᱡᱟ ᱵᱟᱲᱟᱭᱟ, ᱟᱨ ᱵᱟᱝᱠᱷᱟᱱ ᱵᱩᱜᱤ ᱫᱚ ᱵᱟᱝ ᱦᱩᱭᱩᱜ ᱛᱟᱢᱟ, ᱵᱩᱡᱷᱟᱹᱣ ᱠᱮᱜᱼᱟᱢ? ᱪᱮᱫ ᱮᱢ ᱞᱟᱹᱭ ᱫᱟ ᱭᱟ? ᱦᱮᱸ? ᱪᱮᱫ ᱮᱢ ᱞᱟᱹᱭ ᱫᱟ? ᱮᱭ, ᱵᱚᱛᱚᱨᱮᱱ ᱛᱤᱧᱟ᱾ ᱵᱩᱡᱷᱟᱹᱣ ᱠᱮᱫᱟᱢ? ᱦᱮᱸ᱾ ᱟᱢ ᱡᱟᱢ ᱦᱟᱛᱟᱣ ᱫᱟ ᱢᱚᱱᱮ ᱠᱟᱱᱟ, ᱱᱤᱛᱚᱜ ᱜᱮᱢ ᱫᱟᱞᱤᱧᱟ᱾ ᱫᱟᱞᱤᱧᱟᱢ ᱥᱮ ᱪᱤᱠᱟᱹᱭᱟ? ᱮᱭᱟ, ᱥᱩᱡ᱾ ᱪᱮᱫ ᱮᱢ ᱞᱟᱹᱭ ᱫᱟ ᱭᱟ? ᱵᱩᱡᱷᱟᱹᱣ ᱠᱮᱫᱟᱢ? ᱦᱮᱸ? ᱠᱟᱹᱴᱤᱡ ᱩᱫᱩᱜ ᱟᱭ ᱦᱩᱭᱩᱜᱼᱟ᱾ ᱩᱫᱩᱜ ᱟᱭ ᱦᱩᱭᱩᱜᱼᱟ, ᱵᱟᱝ? ᱵᱟᱠᱷᱟᱱ ᱫᱚ ᱴᱷᱤᱠ ᱜᱮᱭᱟ᱾ ᱵᱟᱠᱷᱟᱱ ᱫᱚ ᱴᱷᱤᱠ ᱵᱟᱭ ᱵᱩᱡᱷᱟᱹᱣᱟ᱾ ᱩᱫᱩᱜ ᱟᱭᱟᱞᱟᱝ᱾ ᱩᱫᱩᱜ ᱟᱭᱟᱞᱟᱝ᱾ ᱠᱷᱩᱯᱨᱤ ᱨᱮᱱᱟᱜ ᱢᱚᱱᱮ ᱢᱮᱱᱟᱜ ᱠᱷᱟᱱ ᱰᱟᱹᱦᱤ ᱨᱮᱵᱤᱱ ᱦᱤᱡᱩᱜᱼᱟ, ᱵᱩᱡᱷᱟᱹᱣ ᱠᱮᱜᱼᱟ ᱵᱮᱱ? ᱟᱪᱪᱷᱟ, ᱟᱪᱪᱷᱟ᱾ ᱮᱭ ᱥᱩᱨᱚᱡᱽ, ᱛᱟᱯᱟᱢ ᱞᱟᱹᱜᱤᱫ ᱭᱟ? ᱵᱩᱡᱷᱟᱹᱣ ᱠᱮᱫᱟᱢ ᱨᱚᱵᱤ? ᱮᱭᱟ, ᱡᱮᱫᱤᱱ ᱜᱮ ᱰᱟᱹᱦᱤ ᱨᱮᱢ ᱱᱮᱰᱟᱭᱟ, ᱩᱱ ᱦᱤᱞᱳᱜ ᱜᱮ ᱵᱟᱱᱫᱟ ᱦᱟᱡᱤᱨ, ᱵᱩᱡᱷᱟᱹᱣ ᱠᱮᱫᱟᱢ ᱛᱚ? ᱟᱹᱞᱤᱧᱟᱜ ᱫᱚ ᱠᱳᱱᱳ ᱵᱮᱯᱟᱨ ᱜᱮ ᱵᱟᱹᱱᱩᱜ᱾ ᱠᱳᱱᱳ ᱵᱮᱯᱟᱨ ᱵᱟᱹᱱᱩᱜ ᱛᱟᱹᱞᱤᱧᱟ, ᱧᱮᱞᱮᱫ ᱛᱟᱹᱞᱤᱧᱟᱢ? ᱭᱟ, ᱜᱟᱯᱟ ᱢᱮᱭᱟᱝ ᱜᱮᱵᱚᱱ ᱵᱤᱰᱟᱹᱣᱟ, ᱦᱤᱡᱩᱜ ᱵᱮᱱ᱾ ᱦᱮᱸ, ᱦᱮᱸ, ᱮᱠᱟᱞ ᱛᱮ ᱴᱩᱭ, ᱴᱩᱭ, ᱴᱟᱵᱩ᱾ ᱮᱭᱟ, ᱥᱩᱡ᱾ ᱪᱚ, ᱪᱚ, ᱜᱟᱯᱟ ᱢᱮᱭᱟᱝ ᱜᱮᱵᱚᱱ ᱧᱮᱞᱟ, ᱪᱚ, ᱪᱚ᱾ ᱴᱷᱤᱠ ᱜᱮᱭᱟ᱾ ᱱᱚᱣᱟ ᱢᱟ ᱠᱟᱛᱷᱟ ᱠᱟᱱ᱾ ᱵᱩᱡᱷᱟᱹᱣ ᱠᱮᱫᱟᱢ, ᱥᱩᱡ? ᱦᱮᱸ᱾ ᱮᱠᱟᱞᱛᱮ ᱢᱟᱨᱟᱝ ᱧᱮᱞ ᱨᱮᱱᱟᱜ ᱨᱟᱹᱥᱠᱟᱹ ᱜᱮ ᱟᱞᱟᱫᱟ ᱜᱮᱭᱟ᱾ ᱤᱰᱤᱭᱮᱴ, ᱢᱮᱫ ᱫᱚ ᱵᱟᱹᱱᱩᱜ ᱛᱟᱢᱟ ᱥᱮ ᱪᱤᱠᱟ? ᱮᱭ, ᱚᱠᱚᱭ ᱪᱮᱫ ᱮᱢ ᱢᱮᱛᱟᱭ ᱠᱟᱱᱟ? ᱫᱤᱥᱟᱹ ᱢᱮᱱᱟᱜ ᱛᱟᱢᱟ ᱛᱚ? ᱢᱤᱫᱴᱟᱝ ᱜᱟᱡᱟᱲ ᱨᱤᱱᱤᱡ ᱡᱤᱭᱟᱹᱞᱤᱧ ᱢᱮᱛᱟᱭ ᱠᱟᱱᱟ᱾ ᱞᱚᱢᱯᱚᱴ᱾ ᱮ, ᱥᱟᱵ ᱢᱮᱛᱟᱭᱟ᱾ ᱮ, ᱥᱩᱡ, ᱥᱟᱵ ᱢᱮᱭᱟ᱾ ᱫᱮᱱ᱾ ᱵᱩᱡᱷᱟᱹᱣ ᱠᱮᱫᱟᱢ ᱥᱮ ᱵᱟᱝ? ᱱᱩᱭ ᱥᱩᱨᱚᱡᱽ ᱛᱤᱥ ᱦᱚᱸ ᱯᱩᱨᱟᱹ ᱯᱚᱴᱮ ᱫᱟᱞ ᱵᱟᱭ ᱡᱚᱢ ᱠᱟᱫᱟ, ᱟᱨ ᱛᱮᱦᱮᱧ ᱦᱚᱸ ᱵᱟᱭ ᱡᱚᱢᱟ᱾ ᱟᱨ ᱱᱚᱣᱟ ᱫᱚ ᱤᱧᱟᱹᱜ ᱪᱮᱞᱮᱧᱡᱽ᱾ ᱪᱮᱞᱮᱧᱡᱽ᱾ ᱟᱲᱟᱜ ᱤᱧ ᱢᱮ, ᱢᱮᱛᱟᱢ ᱠᱟᱹᱱᱟᱹᱧ, ᱟᱲᱟᱜ ᱤᱧ ᱢᱮ᱾ ᱮ ᱥᱤᱵᱟᱱᱤ, ᱤᱧ ᱡᱩᱫᱤ ᱛᱤ ᱵᱟᱞᱟᱝ ᱟᱲᱟᱜ ᱛᱟᱢ ᱠᱷᱟᱱ, ᱟᱢᱟᱜ ᱱᱚᱣᱟ ᱛᱤ ᱪᱷᱟᱲᱟᱣ ᱨᱮᱱᱟᱜ ᱫᱟᱲᱮ ᱫᱚ ᱵᱟᱹᱱᱩᱜ ᱛᱟᱢᱟ᱾ ᱛᱚ ᱫᱳ, ᱟᱲᱟᱜ ᱠᱟᱭ ᱢᱮ᱾ ᱛᱚ ᱢᱤᱫᱴᱟᱝ ᱠᱟᱛᱷᱟ ᱟᱸᱡᱚᱢ ᱠᱟᱜ ᱢᱮ ᱥᱤᱵᱟᱱᱤ, ᱤᱧ ᱟᱢ ᱞᱮᱠᱟᱱ ᱠᱩᱲᱤ ᱜᱤᱫᱽᱨᱟᱹ ᱡᱩᱫᱤ ᱤᱧᱟᱹᱜ ᱛᱟᱭᱚᱢ ᱛᱟᱭᱚᱢ ᱛᱮᱫᱚ ᱵᱟᱹᱧ ᱟᱹᱪᱩᱨ ᱦᱚᱪᱚ ᱫᱟᱲᱮ ᱠᱚᱣᱟ, ᱤᱧᱟᱹᱜ ᱧᱩᱛᱩᱢ ᱜᱮ ᱵᱟᱝ ᱥᱩᱨᱚᱡᱽ᱾ ᱥᱩᱨᱚᱡᱽ? ᱦᱮᱸ? ᱛᱟᱦᱚᱞᱮ ᱵᱩᱡᱷᱟᱹᱣ ᱠᱮᱫᱟᱢ ᱥᱤᱵᱟᱱᱤ, ᱱᱚᱣᱟ ᱜᱮ ᱤᱧᱟᱹᱜ ᱪᱮᱞᱮᱧᱡᱽ᱾ ᱮᱭ, ᱟᱢ ᱫᱚ ᱚᱠᱚᱭ ᱥᱟᱞᱟᱭᱟ? ᱮ ᱥᱩᱨᱚᱡᱽ, गोपियों के बीच में कन्हैया᱾ ᱦᱮᱸ ᱭᱟ᱾ ᱵᱩᱡᱷᱟᱹᱣ ᱠᱮᱫᱟᱢ? ᱮᱭ, ᱥᱟᱞᱟ ᱢᱮᱱᱛᱮ ᱟᱞᱚᱢ ᱮᱜᱮᱨᱤᱧᱟ, ᱵᱩᱡᱷᱟᱹᱣ ᱠᱮᱫᱟᱢ? ᱤᱧᱟᱹᱜ ᱦᱚᱸ ᱢᱤᱫᱴᱟᱝ ᱧᱩᱛᱩᱢ ᱢᱮᱱᱟᱜ ᱛᱤᱧᱟᱹ ᱭᱟ᱾ ᱵᱟᱢ ᱵᱟᱲᱟᱭ ᱠᱟᱜ ᱛᱤᱧ ᱠᱷᱟᱱ ᱵᱷᱟᱜᱮ ᱴᱷᱤᱠ ᱟᱸᱡᱚᱢ ᱫᱚᱦᱚ ᱠᱟᱜ ᱢᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱨᱚᱡᱽ ᱴᱩᱰᱩ, ᱵᱩᱡᱷᱟᱹᱣ ᱠᱮᱫᱟᱢ? ᱮᱭ ᱨᱚᱵᱤ ᱢᱟᱱᱰᱤ, ᱱᱚᱣᱟ ᱠᱚᱞᱮᱡᱽ ᱨᱮ ᱟᱢᱟᱜ ᱮᱠᱞᱟ ᱨᱟᱡᱽ ᱫᱚ ᱵᱟᱝ ᱪᱟᱞᱟᱜᱼᱟ, ᱟᱹᱞᱤᱧᱟᱜ ᱦᱚᱸ ᱪᱟᱞᱟᱜᱼᱟ, ᱵᱩᱡᱷᱟᱹᱣ ᱠᱮᱫᱟᱢ? ᱵᱩᱡᱷᱟᱹᱣ ᱦᱚᱪᱚᱭᱟ, ᱵᱩᱡᱷᱟᱹᱣ ᱠᱮᱫᱟᱢ? ᱵᱟᱠᱷᱟᱱ ᱴᱷᱤᱠ ᱵᱟᱭ ᱵᱩᱡᱽ ᱧᱟᱢ ᱫᱟᱲᱮᱭᱟᱜᱼᱟ᱾ ᱟᱸᱡᱚᱢ ᱢᱮ ᱥᱩᱨᱚᱡᱽ, ᱤᱧᱟᱹᱜ ᱧᱩᱛᱩᱢ ᱨᱚᱵᱤ ᱢᱟᱱᱰᱤ᱾ ᱱᱩᱠᱩ ᱠᱩᱲᱤ ᱜᱤᱫᱽᱨᱟᱹ ᱪᱮᱛᱟᱱ ᱡᱟᱦᱟᱸᱭ ᱱᱟᱦᱟᱪᱟᱨᱟᱭ, ᱩᱱᱤ ᱛᱤᱥ ᱦᱚᱸ ᱵᱟᱹᱧ ᱤᱠᱟᱹᱭᱟ, ᱵᱩᱡᱷᱟᱹᱣ ᱠᱮᱜᱼᱟᱢ? ᱮᱭᱟ, ᱦᱟᱯᱮ ᱭᱟ, ᱩᱱᱟᱹᱜ ᱟᱞᱚᱢ ᱞᱚᱜᱚᱱᱚᱜᱼᱟ᱾ ᱜᱟᱯᱟ ᱫᱚ ᱠᱷᱮᱞᱳᱰ ᱰᱟᱹᱦᱤ ᱞᱟᱝ ᱧᱟᱯᱟᱢᱟ, ᱵᱩᱡᱷᱟᱹᱣ ᱠᱮᱫᱟᱢ? ᱱᱚᱣᱟ ᱫᱚ ᱤᱧᱟᱹᱜ ᱪᱮᱞᱮᱧᱡᱽ, ᱦᱮᱸ, ᱥᱩᱨᱚᱡᱽ ᱴᱩᱰᱩᱣᱟᱜ ᱪᱮᱞᱮᱧᱡᱽ, ᱵᱩᱡᱷᱟᱹᱣ ᱠᱮᱫᱟᱢ? ᱦᱮᱸ ᱭᱟ, ᱦᱮᱸ, ᱜᱟᱯᱟ ᱜᱮ ᱪᱮᱞᱮᱧᱡᱽ, ᱪᱮᱞᱮᱧᱡᱽ, ᱮᱠᱟᱞ ᱛᱮ ᱴᱩᱭᱩ, ᱴᱩᱭ, ᱴᱟᱵᱩ᱾ ᱮᱭᱟ, ᱫᱳ, ᱫᱳ, ᱥᱮᱱᱚᱜ ᱵᱤᱱ ᱫᱳ᱾ ᱮᱭᱟ, ᱫᱳ, ᱫᱳ, ᱟᱯᱮ ᱥᱮᱱᱚᱜ ᱯᱮ ᱫᱳ᱾ ᱦᱮᱸ, ᱫᱳ, ᱫᱳ, ᱫᱳ᱾ ᱟᱢ ᱞᱮᱠᱟᱱ ᱫᱟᱫᱟ ᱟᱹᱰᱤ ᱛᱮᱞᱤᱧ ᱧᱮᱞ ᱠᱟᱜ ᱠᱚ ᱫᱳ᱾ ᱦᱮᱸ, ᱪᱟᱞᱟᱜ ᱵᱤᱱ ᱫᱳ᱾ ᱪᱚᱞᱚ, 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 ᱪᱚᱞᱚ᱾ ᱮ, ᱪᱚᱞᱚ, ᱪᱚᱞᱚ᱾ ᱦᱮᱸ, ᱪᱚᱞᱚ᱾ ᱱᱤᱛᱚᱜ ᱵᱚᱱ ᱧᱮᱞᱮᱭᱟ, ᱵᱩᱡᱷᱟᱹᱣ? ᱡᱚᱞᱫᱤ ᱵᱚᱱ ᱧᱮᱞᱮᱭᱟ᱾ ᱪᱚ, ᱪᱚ, ᱴᱮᱱᱥᱚᱱ ᱵᱟᱝ᱾ ᱟᱲᱟᱜ ᱜᱮᱭᱟ᱾ ᱦᱮᱸ, ᱪᱚᱞᱚ᱾ ᱫᱩᱥ, ᱦᱟᱱᱮᱭᱟ᱾ ᱴᱷᱤᱠ ᱜᱮᱭᱟ, ᱛᱮᱦᱮᱧ ᱧᱮᱞ ᱵᱤᱱᱟ᱾ ᱥᱟᱯᱲᱟᱣ ᱠᱟᱛᱮ ᱦᱮᱡ ᱠᱟᱱᱟ, ᱵᱩᱡᱷᱟᱹᱣ ᱠᱮᱜᱼᱟ ᱵᱮᱱ? ᱴᱷᱤᱠ ᱜᱮᱭᱟ, ᱟᱹᱞᱤᱧ ᱦᱚᱸ ᱛᱮᱭᱟᱨ ᱠᱟᱛᱮ ᱞᱤᱧ ᱦᱮᱡ ᱠᱟᱱᱟ᱾ ᱦᱮᱸ, ᱩᱫᱩᱜ ᱜᱚᱫ ᱟᱭ ᱢᱮ᱾ Come on, come on, come on, come on. Come on. ᱱᱤᱛ ᱫᱚᱠᱚ ᱮᱢ ᱟᱠᱟᱫ ᱛᱟᱭᱟ ᱮᱠᱵᱟᱨᱮ ᱴᱩᱭ ᱴᱩᱭ ᱴᱟᱹᱵᱩ᱾ ᱮᱭᱟ, ᱴᱷᱤᱠ ᱟᱪᱷᱮ, ᱟᱢ ᱠᱩᱥᱤᱧ ᱠᱟᱱᱟ ᱭᱟ᱾ ᱨᱩᱞ ᱥᱟᱢ ᱦᱤᱲᱤᱧ ᱠᱮᱫᱟ ᱪᱮᱫᱟᱜ? ᱥᱟᱱᱛᱟᱲ ᱵᱳᱭ ᱨᱮ ᱦᱤᱨᱳ ᱵᱮᱱᱟᱣ ᱦᱩᱭᱩᱜ ᱛᱤᱧᱟ᱾ ᱦᱟᱹᱥᱩ ᱠᱮᱫ ᱢᱮᱭᱟ ᱵᱟᱝ? ᱢᱮᱛᱟᱢ ᱠᱟᱱᱟ ᱥᱩᱛᱨᱟ ᱟᱞᱚᱢ ᱠᱩᱥᱤᱧᱟ, ᱦᱤᱨᱳ ᱵᱮᱱᱟᱣ ᱦᱩᱭᱩᱜ ᱛᱤᱧᱟ᱾ ᱨᱚᱵᱤ, ᱢᱤᱫᱴᱟᱝ ᱠᱟᱛᱷᱟ ᱟᱸᱡᱚᱢ ᱠᱟᱜ ᱢᱮ, ᱫᱩᱥᱢᱚᱱ ᱨᱮᱱᱟᱜ ᱠᱷᱟᱛᱟ ᱠᱷᱟᱱᱤᱧ ᱠᱷᱩᱞᱟᱹᱣ ᱞᱮᱜᱼᱟ ᱭᱟ᱾ ᱥᱩᱨᱚᱡᱽ, ᱟᱢᱟᱜ ᱚᱱᱟ ᱠᱷᱟᱛᱟ ᱫᱚ ᱤᱧᱤᱧ ᱵᱚᱱᱫᱚᱭ ᱛᱟᱢᱟ᱾ ᱟᱲᱟᱜᱤᱧ ᱯᱮᱭᱟ, ᱟᱲᱟᱜᱤᱧ ᱯᱮᱭᱟ, ᱟᱲᱟᱜᱤᱧ ᱯᱮᱭᱟ᱾ ᱱᱚᱣᱟ ᱫᱚ ᱪᱮᱫ? ᱡᱚᱝ ᱨᱮᱱᱟᱜ ᱰᱟᱹᱦᱤ ᱵᱤᱱ ᱧᱟᱢ ᱟᱠᱟᱫᱟ? ᱚᱞᱚᱜ ᱯᱟᱲᱦᱟᱣ ᱵᱟᱫ ᱠᱟᱛᱮ ᱮᱠᱥᱟᱱ, ᱯᱷᱟᱭᱴᱤᱝ, ᱱᱚᱣᱟ ᱠᱚ ᱦᱩᱭᱩᱜ ᱠᱟᱱᱟ? ᱵᱟᱝᱟ ᱥᱮᱨ, ᱤᱧ ᱫᱚ ᱚᱱᱠᱟᱱ ᱜᱤᱫᱽᱨᱟᱹ ᱜᱮ ᱵᱟᱝ ᱠᱟᱹᱱᱟᱹᱧ᱾ ᱱᱩᱭ ᱫᱚ ᱮᱲᱮ ᱠᱟᱛᱷᱟ ᱞᱟᱹᱭ ᱫᱟᱭ ᱥᱮᱨ᱾ ᱚᱱᱟ ᱫᱚ ᱧᱮᱞ ᱨᱮᱜᱮᱢ ᱴᱷᱤᱠᱟᱹᱜ ᱠᱟᱱᱟ᱾ ᱦᱚᱴᱚᱜ ᱨᱮ ᱛᱟᱢ ᱪᱮᱱ, ᱛᱤ ᱨᱮ ᱨᱤᱪ ᱵᱮᱞ ᱟᱨ ᱰᱟᱸᱰᱟ ᱨᱮᱱᱟᱜ ᱵᱮᱞ ᱠᱚᱭᱚᱜ ᱛᱟᱢ᱾ ᱱᱚᱣᱟ ᱫᱚ ᱠᱤ ᱵᱷᱟᱜᱮ ᱚᱲᱟᱜ ᱨᱮᱱ ᱜᱤᱫᱽᱨᱟᱹᱣᱟᱜ ᱩᱯᱨᱩᱢ? ᱴᱷᱤᱠ ᱠᱟᱛᱮ ᱵᱤᱱ ᱞᱟᱹᱭ ᱠᱟᱫᱟ ᱢᱟᱨᱟᱝ ᱜᱚᱢᱠᱮ᱾ ᱵᱟᱨ ᱦᱚᱲ ᱜᱮ ᱟᱸᱡᱚᱢ ᱵᱤᱱ, ᱛᱮᱦᱮᱧ ᱠᱷᱚᱱ ᱡᱩᱫᱤ ᱠᱳᱱᱳ ᱠᱟᱹᱭᱡᱟᱹ ᱠᱷᱟᱹᱯᱟᱹᱨᱤ ᱵᱟ ᱠᱚᱢᱯᱞᱮᱱ ᱤᱧ ᱟᱸᱡᱚᱢᱟ, ᱛᱟᱦᱚᱞᱮ ᱵᱟᱱᱟ ᱦᱚᱲ ᱜᱮ ᱠᱚᱞᱮᱡᱽ ᱠᱷᱚᱱᱤᱧ ᱨᱟᱥᱴᱤᱠᱮᱴ ᱵᱤᱱᱟ᱾ Please, you go now. ᱮᱭ ᱪᱮᱫ, ᱪᱮᱫ ᱮᱢ ᱧᱮᱞᱤᱧ ᱠᱟᱱᱟ ᱚᱱᱠᱟ ᱫᱚ? ᱯᱨᱤᱱᱥᱤᱯᱟᱞ ᱞᱟᱹᱭ ᱠᱮᱫ ᱡᱮ ᱟᱞᱚᱢ ᱢᱚᱱᱮᱭᱟ ᱡᱮ ᱵᱚᱛᱚᱨ ᱟᱠᱟᱱᱟᱹᱧ ᱢᱮᱱᱛᱮ᱾ ᱮ, ᱵᱟᱲᱟᱭᱟᱢ ᱨᱚᱵᱤ, ᱤᱧ ᱡᱚᱠᱷᱚᱱ ᱵᱷᱟᱜᱮᱧ ᱛᱟᱦᱮᱱ ᱜᱮᱭᱟ ᱵᱟᱝ, I mean, ᱚᱴᱚᱞ ᱵᱤᱦᱟᱨᱤ ᱵᱟᱡᱽᱯᱮᱭᱤ ᱫᱚ ᱱᱚᱝᱠᱟ ᱥᱟᱫᱟ ᱥᱤᱫᱮ, ᱪᱮᱫᱟᱜ ᱪᱚᱝ ᱟᱢ ᱟᱨ ᱟᱢᱨᱮᱱ ᱩᱱᱠᱩ ᱯᱤᱞᱞᱮ ᱵᱩᱥᱟᱹᱜ ᱡᱚᱠᱷᱚᱱᱤᱧ ᱧᱮᱞ ᱠᱚᱜᱮᱭᱟ ᱵᱟᱝ, ᱮᱠᱟᱞ ᱛᱮ ᱤᱧᱟᱝ ᱵᱷᱤᱛᱤᱨ ᱨᱮ ᱢᱤᱫᱴᱟᱝ ᱡᱚᱝᱞᱤ ᱦᱚᱲᱮ ᱫᱟᱹᱲ ᱟᱹᱜᱩᱭᱟ᱾ ᱟᱨ ᱤᱧ ᱪᱮᱫᱟᱜ ᱪᱚᱝ ᱵᱟᱹᱧ ᱵᱟᱲᱟᱭᱟ, ᱢᱤᱫ ᱪᱤᱠᱟ ᱡᱚᱝᱞᱤᱭᱟᱹᱧ ᱵᱮᱱᱟᱜ ᱜᱮᱫᱚ᱾ ᱟᱢ ᱫᱚ ᱡᱚᱝᱞᱤ ᱵᱮᱱᱟᱣ ᱨᱮᱱᱟᱜ ᱞᱟᱹᱠᱛᱤ ᱵᱟᱹᱱᱩᱜ ᱟᱱ, ᱟᱢ ᱫᱚ ᱡᱟᱱᱟᱢ ᱠᱷᱚᱱ ᱜᱮᱢ ᱚᱱᱠᱟᱱᱟ᱾ You bastard! ᱮᱭᱟ ᱨᱚᱵᱤ, ᱮᱜᱮᱨ ᱨᱮᱱᱟᱜ ᱡᱩᱫᱤ ᱩᱱᱟᱹᱜ ᱞᱟᱹᱠᱛᱤ ᱛᱟᱢ ᱠᱷᱟᱱ, ᱭᱟ ᱤᱝᱞᱤᱥ ᱛᱮ ᱪᱮᱫ ᱮᱢ ᱮᱜᱮᱨ ᱠᱟᱱᱟ? ᱤᱝᱞᱤᱥ ᱛᱮ? ᱭᱟ ᱱᱤᱡᱮᱨᱟᱜ ᱡᱟᱱᱟᱢ ᱟᱲᱟᱝ ᱛᱮ ᱮᱜᱮᱨ ᱢᱮᱥᱮ, ᱡᱟᱱᱟᱢ ᱟᱲᱟᱝ ᱛᱮ᱾ ᱢᱤᱥᱨᱟ ᱵᱟᱹᱵᱩ, ᱢᱤᱥᱨᱟ ᱵᱟᱹᱵᱩ, ᱚᱲᱟᱜ ᱥᱮᱫ ᱢᱮᱱᱟᱢᱟ ᱥᱮ ᱪᱮᱫ? ᱛᱟᱨᱯᱚᱨ ᱦᱤᱞᱤ ᱫᱟᱹᱭ, ᱚᱠᱟ ᱞᱮᱠᱟ ᱯᱮ ᱛᱟᱦᱮᱸ ᱠᱟᱱᱟ? ᱱᱟᱯᱟᱭ ᱜᱮᱞᱮ ᱛᱟᱦᱮᱸ ᱠᱟᱱᱟ ᱵᱟᱫᱚᱞ᱾ ᱟᱪᱪᱷᱟ᱾ ᱟᱢ ᱜᱮ ᱚᱠᱟ ᱞᱮᱠᱟᱢ ᱛᱟᱦᱮᱸ ᱠᱟᱱᱟ? ᱤᱧ ᱦᱚᱸ ᱵᱩᱜᱤ ᱜᱮ᱾ ᱵᱩᱜᱤ ᱨᱮᱱᱟᱜ ᱜᱮ ᱵᱩᱜᱤ᱾ ᱦᱮᱸ, ᱟᱫᱚ ᱢᱤᱥᱨᱟ ᱵᱟᱹᱵᱩ, ᱦᱚᱯᱚᱱᱟᱢ ᱛᱚ ᱡᱟᱶᱟᱭ ᱫᱟᱭ ᱜᱮ ᱦᱟᱨᱟᱭᱮᱱᱟ᱾ ᱦᱮᱸ, ᱦᱮᱸ᱾ ᱟᱫᱚ ᱵᱷᱟᱜᱮ ᱚᱲᱟᱜ ᱧᱮᱞ ᱠᱟᱛᱮ, ᱠᱚᱲᱟ ᱜᱤᱫᱽᱨᱟᱹ ᱧᱮᱞ ᱠᱟᱛᱮ ᱡᱟᱶᱟᱭ ᱜᱚᱫ ᱠᱟᱭ ᱢᱮᱥᱮ᱾ ᱴᱷᱤᱠ ᱜᱮᱢ ᱞᱟᱹᱭ ᱠᱟᱫᱟ ᱵᱟᱫᱚᱞ᱾ ᱚᱱᱟᱛᱤᱧ ᱢᱚᱱᱮ ᱠᱟᱫᱟ, ᱦᱮᱸ, ᱤᱧᱤᱡ ᱜᱟᱛᱮ ᱠᱚᱲᱟ ᱜᱳᱯᱟᱞ ᱢᱟᱱᱰᱤ ᱜᱤᱫᱽᱨᱟᱹ, ᱦᱮᱸ, ᱧᱮᱞ ᱡᱚᱝ, ᱚᱞᱚᱜ ᱯᱟᱲᱦᱟᱜ ᱡᱚᱛᱚ ᱥᱟᱶᱛᱮ ᱟᱹᱰᱤ ᱱᱟᱯᱟᱭ᱾ ᱟᱪᱪᱷᱟ, ᱟᱪᱪᱷᱟ᱾ ᱩᱱᱤ ᱤᱧᱡᱤᱱᱤᱭᱟᱨᱤᱝ ᱯᱟᱥ ᱠᱟᱛᱮ ᱨᱩᱣᱟᱹᱲ ᱦᱮᱡ ᱞᱮᱠᱷᱟᱱ ᱜᱮ ᱵᱟᱝ, ᱩᱱᱤ ᱥᱟᱶᱛᱮ ᱤᱧ ᱥᱤᱵᱟᱱᱤ ᱦᱚᱸᱧ ᱵᱟᱯᱞᱟ ᱫᱚᱧ ᱥᱟᱨ ᱥᱟᱹᱜᱩᱱ ᱠᱟᱛᱟᱭᱟ᱾ ᱱᱚᱣᱟᱧ ᱢᱚᱱᱮ ᱦᱟᱛᱟᱲ ᱟᱠᱟᱫᱟ᱾ ᱦᱮᱸ, ᱚᱱᱟ ᱫᱚ ᱵᱷᱟᱜᱮ ᱜᱮ ᱦᱩᱭᱩᱜ᱾ ᱡᱟᱛᱮ ᱡᱟ ᱫᱤᱱᱠᱟᱞ ᱯᱟᱲᱟᱣ ᱠᱟᱱᱟ, ᱠᱟᱹᱴᱤᱡ ᱩᱢᱮᱨ ᱵᱟᱹᱲᱛᱤ ᱞᱮᱱᱠᱷᱟᱱ ᱜᱮ ᱦᱟᱱᱮ ᱩᱱ ᱫᱚ ᱦᱚᱥᱚᱜ ᱛᱟᱠᱚᱣᱟ ᱡᱟᱸᱜᱟ, ᱧᱩᱨ ᱟᱠᱚᱣᱟ ᱴᱟᱸᱜᱟ᱾ ᱥᱟᱵ ᱠᱟᱛᱮ ᱦᱚᱸ ᱵᱟᱭ ᱧᱟᱢᱟᱭ ᱦᱟᱱᱮ ᱨᱟᱱ ᱯᱟᱸᱡᱟ᱾ ᱢᱟ ᱟᱫᱚ ᱪᱮᱫ ᱮᱢ ᱪᱤᱠᱟᱹᱭᱟ? ᱥᱟᱹᱨᱤ ᱜᱮᱢ ᱞᱟᱹᱭ ᱠᱟᱫᱟ ᱵᱟᱫᱚᱞ᱾ ᱢᱟ ᱮᱞᱤ ᱫᱟᱹᱭ, ᱟᱫᱚᱧ ᱥᱮᱱᱚᱜ ᱠᱟᱱᱟ᱾ ᱵᱤᱥᱨᱟ ᱵᱟᱹᱵᱩ, ᱢᱟ ᱟᱫᱚ ᱛᱟᱦᱞᱮᱧ ᱛᱟᱲᱟᱢ ᱫᱟ᱾ ᱟᱪᱪᱷᱟ ᱢᱟ᱾ ᱢᱟ᱾